ᱥᱟᱱᱟᱢ ᱠᱚ ᱡᱚᱦᱟᱨ᱾ ᱜᱮᱭᱟᱱ ᱥᱮᱭᱟᱱ ᱤᱭᱩᱴᱩᱵᱽ ᱪᱮᱱᱮᱞ ᱯᱟᱦᱴᱟ ᱥᱮᱫ ᱠᱷᱚᱱ ᱥᱟᱱᱟᱢ ᱠᱚ ᱥᱟᱹᱜᱩᱱ ᱫᱟᱨᱟᱢ᱾ ᱫᱮᱞᱟᱵᱚᱱ ᱜᱟᱛᱮ ᱠᱚ, ᱟᱨ ᱢᱤᱫᱴᱤᱡ ᱱᱟᱣᱟ ᱵᱷᱤᱰᱤᱭᱳ ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱟᱨ ᱛᱮᱦᱮᱧ ᱫᱚᱵᱚᱱ ᱧᱮᱞ ᱫᱟᱲᱮᱭᱟᱜᱼᱟ ᱥᱟᱱᱛᱟᱲᱤ ᱜᱨᱟᱢᱟᱨ ᱨᱮᱱᱟᱜ ᱜᱮ ᱥᱮ ᱨᱚᱱᱚᱲ ᱨᱮᱱᱟᱜ ᱜᱮ ᱟᱨ ᱢᱤᱫᱴᱤᱡ ᱦᱟᱹᱴᱤᱧ, ᱩᱞᱴᱟᱹ ᱢᱮᱱᱮᱛ ᱟᱹᱲᱟᱹ, ᱡᱟᱦᱟᱸ ᱫᱚ ᱤᱝᱞᱤᱥ ᱛᱮᱠᱚ ᱢᱮᱱᱮᱫᱟ ᱚᱯᱳᱡᱤᱴ ᱣᱟᱨᱰ᱾ ᱫᱮᱞᱟ ᱛᱟᱦᱞᱮ ᱛᱮᱦᱮᱧ ᱫᱚ ᱩᱞᱴᱟᱹ ᱢᱮᱱᱮᱛ ᱟᱹᱲᱟᱹ ᱠᱚᱜᱮ ᱵᱚᱱ ᱧᱮᱞᱟ᱾ ᱟᱨ ᱡᱩᱫᱤ ᱡᱟᱦᱟᱸᱭ ᱱᱚᱣᱟ ᱪᱮᱱᱮᱞ ᱯᱩᱭᱞᱩ ᱵᱚᱱ ᱧᱮᱞᱮᱜᱼᱟ, ᱩᱱᱠᱩ ᱠᱚᱴᱷᱮᱱ ᱟᱨᱫᱟᱥ, ᱱᱚᱣᱟ ᱪᱮᱱᱮᱞ ᱵᱚ ᱥᱟᱵᱥᱠᱨᱟᱭᱤᱵ ᱢᱟ, ᱚᱱᱟ ᱥᱟᱶᱛᱮ ᱵᱮᱞ ᱟᱭᱠᱚᱱ ᱥᱮ ᱜᱷᱟᱱᱴᱤ ᱦᱚᱸᱵᱚᱱ ᱫᱟᱵᱟᱣ ᱢᱟ᱾ ᱮᱱᱠᱷᱟᱱ ᱟᱯᱮ ᱴᱷᱮᱱ ᱟᱹᱰᱤ ᱞᱚᱜᱚᱱ ᱱᱳᱴᱤᱯᱷᱤᱠᱮᱥᱚᱱ ᱥᱮᱴᱮᱨᱚᱜᱼᱟ ᱟᱨ ᱤᱧᱟᱹᱜ ᱵᱷᱤᱰᱤᱭᱳ ᱵᱚᱱ ᱧᱮᱞ ᱫᱟᱲᱮᱭᱟᱜᱼᱟ᱾ ᱞᱟᱭᱤᱠ, ᱥᱮᱭᱟᱨ, ᱠᱚᱢᱮᱱᱴ ᱫᱚ ᱟᱞᱚᱵᱚᱱ ᱦᱤᱲᱤᱧᱟ᱾ ᱰᱮᱥᱠᱨᱤᱯᱥᱚᱱ ᱨᱮ ᱴᱮᱞᱤᱜᱨᱟᱢ ᱨᱮᱱᱟᱜ ᱞᱤᱝᱠ ᱮᱢ ᱟᱠᱟᱱᱟ, ᱥᱟᱱᱟᱢ ᱠᱚ ᱟᱨᱫᱟᱥ ᱴᱮᱞᱤᱜᱨᱟᱢ ᱨᱮᱵᱚᱱ ᱡᱚᱭᱮᱱ ᱢᱟ ᱟᱨ ᱱᱚᱣᱟ ᱠᱚᱨᱮᱱᱟᱜ PDF ᱠᱚᱵᱚᱱ ᱧᱟᱢ ᱢᱟ᱾ ᱫᱮᱞᱟ ᱛᱟᱦᱞᱮ ᱵᱟᱵᱚᱱ ᱵᱤᱞᱚᱢᱟ, ᱛᱮᱦᱮᱧᱟᱜ ᱵᱷᱤᱰᱤᱭᱳ ᱵᱚᱱ ᱧᱮᱞᱟ ᱥᱟᱱᱛᱟᱲᱤ ᱜᱨᱟᱢᱟᱨ ᱨᱮᱱᱟᱜ ᱜᱮ ᱟᱨ ᱢᱤᱫᱴᱤᱡ ᱦᱟᱹᱴᱤᱧ, ᱩᱞᱴᱟᱹ ᱢᱮᱱᱮᱛ ᱟᱹᱲᱟᱹ, ᱢᱮᱱᱫᱚ ᱚᱯᱳᱡᱤᱴ ᱣᱟᱨᱰ᱾ ᱚᱯᱳᱡᱤᱴ ᱣᱟᱨᱰ ᱜᱮ ᱛᱮᱦᱮᱧ ᱫᱚᱵᱚᱱ ᱧᱮᱞᱟ᱾ ᱥᱟᱱᱟᱢ ᱠᱚ ᱟᱨᱫᱟᱥ ᱮᱛᱚᱦᱚᱵ ᱠᱷᱚᱱ ᱢᱩᱪᱟᱹᱫ ᱫᱷᱟᱹᱵᱤᱡ ᱧᱮᱞ ᱛᱟᱵᱚᱱ ᱯᱮ᱾ ᱟᱨ ᱱᱚᱰᱮ ᱫᱚ ᱦᱟᱸᱜ ᱥᱟᱱᱛᱟᱲ ᱛᱮ ᱟᱨ ᱤᱝᱞᱤᱥ ᱛᱮ ᱮᱢ ᱟᱠᱟᱱᱟ, ᱚᱱᱟ ᱪᱤᱠᱟᱹ ᱢᱤᱫ ᱫᱷᱟᱣ ᱨᱮ ᱵᱟᱨᱭᱟ ᱵᱚᱱ ᱪᱮᱫ ᱫᱟᱲᱮᱭᱟᱜᱼᱟ᱾ ᱫᱮᱞᱟ ᱛᱟᱦᱞᱮ ᱵᱟᱵᱚᱱ ᱵᱤᱞᱚᱢᱟ, ᱮᱛᱚᱦᱚᱵ ᱩᱛᱟᱹᱨ ᱞᱮᱜᱮ ᱵᱚ᱾ ᱯᱩᱭᱞᱩ ᱨᱮᱵᱚᱱ ᱧᱮᱞᱟ ᱥᱟᱱᱛᱟᱲᱤ ᱟᱨ ᱤᱝᱞᱤᱥ ᱛᱮ ᱦᱟᱸᱜ ᱱᱚᱰᱮ ᱫᱚ ᱮᱢ ᱟᱠᱟᱱᱟ᱾ ᱛᱟᱦᱞᱮ ᱢᱤᱫ ᱨᱮ ᱮᱢ ᱟᱠᱟᱱᱟ ᱚᱥᱟᱨ, ᱚᱱᱟ ᱨᱮᱱᱟᱜ ᱩᱞᱴᱟᱹ ᱢᱮᱱᱮᱛ ᱫᱚ ᱦᱩᱭᱩᱜ ᱠᱟᱱᱟ ᱪᱤᱨᱤᱫ, ᱤᱝᱞᱤᱥ ᱛᱮᱫᱚ ᱵᱨᱚᱰ, ᱱᱮᱨᱳ᱾ ᱚᱱᱠᱟ ᱜᱮ ᱫᱮᱞᱟ ᱛᱟᱦᱞᱮ ᱱᱤᱛᱚᱜ ᱫᱚ ᱢᱤᱢᱤᱫᱴᱟᱜ ᱛᱮ ᱡᱚᱛᱚ ᱵᱚᱱ ᱧᱮᱞᱟ᱾ ᱵᱟᱨ ᱨᱮ ᱚᱨ, ᱴᱷᱮᱞᱟᱣ, ᱤᱝᱞᱤᱥ ᱛᱮᱫᱚ ᱯᱩᱞ, ᱯᱩᱥ᱾ ᱯᱮ ᱨᱮ ᱛᱚᱞ, ᱨᱟᱲᱟ, ᱤᱝᱞᱤᱥ ᱛᱮᱫᱚ ᱵᱟᱭᱤᱱᱰ, ᱯᱷᱨᱤ᱾ ᱯᱩᱱ ᱨᱮ ᱛᱟᱭᱚᱢ, ᱢᱟᱲᱟᱝ, ᱤᱝᱞᱤᱥ ᱛᱮᱫᱚ ᱟᱯᱷᱴᱟᱨ, ᱵᱤᱯᱷᱳᱨ᱾ ᱢᱚᱬᱮ ᱨᱮ ᱛᱷᱩᱵᱲᱩ, ᱞᱟᱥᱮᱨ, ᱤᱝᱞᱤᱥ ᱛᱮᱫᱚ ᱵᱳᱞᱰ, ᱥᱟᱨᱯ᱾ ᱛᱩᱨᱩᱭ ᱨᱮ ᱜᱤᱫᱽᱨᱟᱹ, ᱩᱢᱮᱨᱟᱱ, ᱤᱝᱞᱤᱥ ᱛᱮᱫᱚ ᱪᱟᱭᱤᱞᱰ, ᱮᱡᱮᱴ᱾ ᱮᱭᱟᱭ ᱨᱮ ᱜᱩᱨᱩ ᱪᱮᱞᱟ, ᱤᱝᱞᱤᱥ ᱛᱮᱫᱚ ᱢᱟᱥᱴᱟᱨ ᱰᱤᱥᱤᱯᱩᱞ᱾ ᱟᱨᱮ ᱨᱮ ᱜᱚᱡ ᱵᱟᱧᱪᱟᱣ, ᱤᱝᱞᱤᱥ ᱛᱮᱫᱚ ᱰᱮᱛᱷ ᱮᱞᱤᱵ᱾ ᱟᱨᱮ ᱨᱮ ᱞᱟᱦᱟ ᱛᱟᱭᱚᱢ, ᱤᱝᱞᱤᱥ ᱛᱮ ᱵᱤᱯᱷᱳᱨ ᱟᱯᱷᱴᱟᱨ᱾ 10 ᱨᱮ ᱞᱮᱸᱡᱮᱨ ᱯᱩᱫᱨᱩ, ᱤᱝᱞᱤᱥ ᱛᱮ ᱯᱞᱮᱱ ᱟᱯ ᱰᱟᱣᱩᱱ᱾ 11 ᱨᱮ ᱞᱟᱹᱴᱷᱩ ᱠᱟᱹᱴᱤᱡ, ᱤᱝᱞᱤᱥ ᱛᱮ ᱳᱞᱰᱮᱱ ᱭᱚᱝᱜᱟᱨ᱾ 12 ᱨᱮ ᱞᱚᱞᱚ ᱨᱟᱲᱮᱡ, ᱤᱝᱞᱤᱥ ᱛᱮ ᱦᱚᱴ ᱠᱳᱞᱰ᱾ 13 ᱨᱮ ᱞᱟᱵᱷ ᱱᱚᱠᱥᱟᱱ, ᱤᱝᱞᱤᱥ ᱛᱮ ᱯᱨᱚᱯᱷᱤᱴ ᱞᱚᱥ᱾ 14 ᱨᱮ ᱞᱟᱹᱵᱤᱫ ᱠᱮᱴᱮᱡ, ᱤᱝᱞᱤᱥ ᱛᱮ ᱥᱚᱯᱷᱴ ᱦᱟᱨᱰ᱾ 15 ᱨᱮ ᱟᱥᱚᱞ ᱱᱚᱠᱚᱞ, ᱤᱝᱞᱤᱥ ᱛᱮ ᱨᱤᱭᱮᱞ ᱟᱱᱨᱤᱭᱮᱞ᱾ 16 ᱨᱮ ᱟᱸᱴ ᱰᱷᱤᱞ, ᱤᱝᱞᱤᱥ ᱛᱮ ᱴᱟᱭᱤᱴ ᱞᱩᱡᱽ᱾ 17 ᱨᱮ ᱟᱬᱜᱚ ᱨᱟᱠᱟᱵ, ᱤᱝᱞᱤᱥ ᱛᱮ ᱰᱤᱥᱮᱱᱴ ᱟᱥᱮᱱᱴ᱾ 18 ᱨᱮ ᱚᱡᱷᱟᱴ ᱟᱞᱜᱟ, ᱤᱝᱞᱤᱥ ᱛᱮ ᱦᱟᱨᱰ ᱤᱡᱤ᱾ 19 ᱨᱮ ᱟᱹᱲᱤᱥ ᱠᱩᱥᱤ, ᱤᱝᱞᱤᱥ ᱛᱮ ᱰᱤᱥᱴᱚᱵ ᱦᱮᱯᱤ᱾ 20 ᱨᱮ ᱧᱩᱛ ᱢᱟᱨᱥᱟᱞ, ᱤᱝᱞᱤᱥ ᱛᱮ ᱰᱟᱨᱠ ᱞᱟᱭᱤᱴ᱾ 21 ᱨᱮ ᱮᱥᱮᱞ ᱦᱮᱸᱫᱮ, ᱤᱝᱞᱤᱥ ᱛᱮ ᱯᱷᱮᱭᱟᱨ ᱵᱞᱟᱠ᱾ 22 ᱨᱮ ᱟᱹᱱ ᱵᱮᱼᱟᱹᱱ, ᱤᱝᱞᱤᱥ ᱛᱮ ᱞᱚ ᱞᱚᱞᱮᱥ᱾ 23 ᱨᱮ ᱟᱹᱨᱤ ᱵᱮᱼᱟᱹᱨᱤ, ᱤᱝᱞᱤᱥ ᱛᱮ ᱨᱩᱞ ᱟᱱᱨᱩᱞ᱾ 24 ᱨᱮ ᱠᱤᱨᱤᱧ ᱟᱹᱠᱷᱨᱤᱧ, ᱤᱝᱞᱤᱥ ᱛᱮ ᱵᱟᱭ ᱥᱮᱞ᱾ 25 ᱨᱮ ᱠᱩᱠᱞᱤ ᱛᱮᱞᱟ, ᱤᱝᱞᱤᱥ ᱛᱮ ᱠᱩᱥᱪᱟᱱ ᱮᱱᱥᱚᱨ᱾ 26 ᱨᱮ ᱠᱩᱭᱟᱹ ᱯᱩᱸᱰ, ᱤᱝᱞᱤᱥ ᱛᱮ ᱵᱞᱟᱠ ᱦᱳᱣᱟᱭᱤᱴ᱾ 27 ᱨᱮ ᱥᱤᱧ ᱧᱤᱫᱟᱹ, ᱤᱝᱞᱤᱥ ᱛᱮ ᱰᱮ ᱱᱟᱭᱤᱴ᱾ 28 ᱨᱮ ᱥᱤᱧ ᱡᱷᱤᱡ, ᱤᱝᱞᱤᱥ ᱛᱮ ᱳᱯᱮᱱ ᱠᱞᱳᱡᱽ᱾ 29 ᱨᱮ ᱩᱥᱩᱞ ᱪᱮᱯᱚ, ᱤᱝᱞᱤᱥ ᱛᱮ ᱴᱮᱞ ᱥᱚᱨᱴ᱾ 30 ᱨᱮ ᱡᱤᱞᱤᱧ ᱠᱷᱟᱴᱚ, ᱤᱝᱞᱤᱥ ᱛᱮ ᱞᱚᱝ ᱥᱚᱨᱴ᱾ 31 ᱨᱮ ᱨᱟᱜ ᱞᱟᱸᱫᱟ, ᱤᱝᱞᱤᱥ ᱛᱮ ᱠᱨᱟᱭ ᱞᱟᱣᱩᱰ᱾ 32 ᱨᱮ ᱫᱩᱞᱟᱹᱲ ᱦᱤᱨᱠᱟᱹ, ᱤᱝᱞᱤᱥ ᱛᱮ ᱞᱚᱵᱷ ᱦᱮᱴ᱾ 33 ᱨᱮ ᱥᱟᱹᱨᱤ ᱮᱲᱮ, ᱤᱝᱞᱤᱥ ᱛᱮ ᱴᱨᱩ ᱯᱷᱚᱞᱥ᱾ 34 ᱨᱮ ᱥᱩᱞᱩᱠ ᱞᱟᱹᱲᱦᱟᱹᱭ, ᱤᱝᱞᱤᱥ ᱛᱮ ᱯᱤᱥ ᱣᱟᱨᱠ᱾ 35 ᱨᱮ ᱦᱟᱢᱟᱞ ᱨᱟᱣᱟᱞ, ᱤᱝᱞᱤᱥ ᱛᱮ ᱦᱮᱵᱤ ᱞᱟᱭᱤᱴ᱾ 36 ᱨᱮ ᱡᱤᱣᱤᱫ ᱜᱚᱡ, ᱤᱝᱞᱤᱥ ᱛᱮ ᱮᱞᱤᱵ ᱰᱮᱛᱷ᱾ 37 ᱨᱮ ᱦᱮᱸᱫᱮ ᱯᱩᱸᱰ, ᱤᱝᱞᱤᱥ ᱛᱮ ᱵᱞᱟᱠ ᱦᱳᱣᱟᱭᱤᱴ᱾ 38 ᱨᱮ ᱢᱟᱨᱥᱟᱞ ᱧᱩᱛ, ᱤᱝᱞᱤᱥ ᱛᱮ ᱵᱨᱟᱭᱤᱴ ᱰᱟᱨᱠ᱾ 39 ᱨᱮ ᱡᱤᱛᱠᱟᱹᱨ ᱦᱟᱹᱨᱩᱣᱟᱹ, ᱤᱝᱞᱤᱥ ᱛᱮ ᱩᱭᱤᱱ ᱰᱤᱯᱷᱤᱴ᱾ 40 ᱨᱮ ᱵᱚᱰᱮ ᱯᱷᱟᱨᱪᱟᱹ, ᱤᱝᱞᱤᱥ ᱛᱮ ᱛᱩᱨᱵᱟᱱ ᱯᱷᱟᱭᱤᱱ᱾ 41 ᱨᱮ ᱱᱟᱣᱟ ᱢᱟᱨᱮ, ᱤᱝᱞᱤᱥ ᱛᱮ ᱱᱤᱭᱩ ᱳᱞᱰ᱾ 42 ᱨᱮ ᱯᱟᱹᱛᱭᱟᱹᱣ ᱦᱤᱫᱤᱡ, ᱤᱝᱞᱤᱥ ᱛᱮ ᱵᱤᱞᱤᱯᱷ ᱰᱤᱥᱵᱤᱞᱤᱯᱷ᱾ 43 ᱨᱮ ᱦᱮᱡ ᱥᱮᱱ, ᱤᱝᱞᱤᱥ ᱛᱮ ᱠᱚᱢ ᱜᱳ᱾ 44 ᱨᱮ ᱦᱮᱲᱮᱢ ᱦᱟᱲᱦᱟᱫ, ᱤᱝᱞᱤᱥ ᱛᱮ ᱥᱩᱭᱤᱴ ᱵᱤᱴᱟᱨ᱾ 45 ᱨᱮ ᱦᱮᱲᱮᱢ ᱠᱟᱥᱟ, ᱤᱝᱞᱤᱥ ᱛᱮ ᱥᱩᱭᱤᱴ ᱥᱩᱭᱤᱴᱱᱮᱥ᱾ 46 ᱨᱮ ᱥᱚᱨᱚᱜᱽ ᱯᱟᱛᱟᱞ, ᱤᱝᱞᱤᱥ ᱛᱮ ᱦᱮᱵᱷᱮᱱᱥ ᱦᱮᱞ᱾ 47 ᱨᱮ ᱥᱟᱹᱜᱩᱱ ᱚᱥᱟᱹᱜᱩᱱ, ᱤᱝᱞᱤᱥ ᱛᱮ ᱜᱩᱰ ᱵᱮᱰ᱾ 48 ᱨᱮ ᱫᱟᱹᱨᱭᱟᱹ ᱮᱛᱟᱝ, ᱤᱝᱞᱤᱥ ᱛᱮ ᱛᱷᱤᱠ ᱴᱤᱱ᱾ ᱛᱮᱦᱮᱧᱟᱜ ᱩᱞᱴᱟᱹ ᱢᱮᱱᱮᱛ ᱟᱹᱲᱟᱹ ᱥᱮ ᱚᱯᱳᱡᱤᱴ ᱣᱟᱨᱰ ᱵᱷᱤᱰᱤᱭᱳ ᱫᱚ ᱱᱚᱰᱮ ᱜᱮ ᱪᱟᱵᱟᱭᱮᱱᱟ᱾ ᱵᱷᱤᱰᱤᱭᱳ ᱧᱮᱞ ᱠᱟᱛᱮᱫ ᱪᱮᱫ ᱞᱮᱠᱟ ᱵᱚᱱ ᱵᱩᱡᱷᱟᱹᱣ ᱠᱮᱜᱼᱟ, ᱚᱱᱟ ᱫᱚ ᱥᱟᱱᱟᱢ ᱠᱚᱜᱮ ᱠᱚᱢᱮᱱᱴ ᱫᱟᱨᱟᱭ ᱛᱮ ᱵᱟᱲᱟᱭ ᱦᱚᱪᱚᱧ ᱛᱟᱵᱚᱱ ᱯᱮ᱾ ᱟᱨ ᱵᱷᱤᱰᱤᱭᱳ ᱵᱚᱱ ᱞᱟᱭᱤᱠ ᱢᱟ, ᱚᱱᱟ ᱥᱟᱶᱛᱮ ᱪᱮᱱᱮᱞ ᱦᱚᱸᱵᱚᱱ ᱥᱟᱵᱥᱠᱨᱟᱭᱤᱵ ᱢᱟ ᱟᱨ ᱵᱮᱞ ᱟᱭᱠᱚᱱ ᱥᱮ ᱜᱷᱟᱱᱴᱤ ᱦᱚᱸᱵᱚᱱ ᱫᱟᱵᱟᱣ ᱢᱟ᱾ ᱮᱱᱠᱷᱟᱱ ᱟᱯᱮ ᱴᱷᱮᱱ ᱟᱹᱰᱤ ᱞᱚᱜᱚᱱ ᱱᱳᱴᱤᱯᱷᱤᱠᱮᱥᱚᱱ ᱥᱮᱴᱮᱨᱚᱜᱼᱟ ᱟᱨ ᱤᱧᱟᱹᱜ ᱵᱷᱤᱰᱤᱭᱳ ᱵᱚᱱ ᱧᱮᱞ ᱫᱟᱲᱮᱭᱟᱜᱼᱟ᱾ ᱰᱮᱥᱠᱨᱤᱯᱥᱚᱱ ᱨᱮ ᱴᱮᱞᱤᱜᱨᱟᱢ ᱨᱮᱱᱟᱜ ᱞᱤᱝᱠ ᱮᱢ ᱟᱠᱟᱱᱟ, ᱥᱟᱱᱟᱢ ᱠᱚ ᱟᱨᱫᱟᱥ ᱴᱮᱞᱤᱜᱨᱟᱢ ᱨᱮᱵᱚᱱ ᱡᱚᱭᱮᱱ ᱢᱟ ᱟᱨ ᱱᱚᱣᱟ ᱠᱚᱨᱮᱱᱟᱜ PDF ᱠᱚᱵᱚᱱ ᱧᱟᱢ ᱢᱟ᱾ ᱟᱨ ᱡᱚᱴᱟᱣ ᱠᱚ, ᱜᱟᱛᱮ ᱠᱚᱵᱚᱱ ᱥᱮᱭᱟᱨ ᱟᱠᱚ ᱢᱟ᱾ ᱢᱟ ᱛᱟᱦᱞᱮ ᱛᱮᱦᱮᱧᱟᱜ ᱵᱷᱤᱰᱤᱭᱳ ᱫᱚ ᱱᱚᱰᱮ ᱜᱮᱵᱚᱱ ᱫᱚᱦᱚᱭᱟ᱾ ᱟᱨ ᱢᱤᱫᱴᱤᱡ ᱵᱷᱤᱰᱤᱭᱳ ᱨᱮᱵᱚᱱ ᱧᱟᱯᱟᱢᱟ᱾ ᱤᱱᱟᱹᱜ ᱫᱷᱟᱹᱵᱤᱡ ᱛᱮ ᱤᱧ ᱯᱟᱦᱴᱟ ᱥᱮᱫ ᱠᱷᱚᱱ ᱥᱟᱱᱟᱢ ᱠᱚ ᱫᱚᱦᱲᱟ ᱛᱮ ᱥᱟᱹᱜᱩᱱ ᱜᱚᱰ ᱟᱨ ᱡᱚᱦᱟᱨ᱾